ᱟᱢᱟᱜ ᱴᱟᱺᱰᱤ ᱵᱚᱸᱜᱟᱭ ᱞᱟᱹᱞᱟᱹᱭ ᱠᱟᱱᱟ, ᱟᱢ ᱫᱚ ᱠᱷᱨᱤᱥᱴᱟᱱ ᱫᱚᱢ ᱵᱟᱝ ᱠᱟᱱᱟ᱾ ᱟᱢᱟᱜ ᱜᱚᱲᱟ ᱵᱚᱸᱜᱟᱭ ᱞᱟᱹᱞᱟᱹᱭ ᱠᱟᱱᱟ, ᱟᱢ ᱫᱚ ᱢᱩᱥᱚᱞᱢᱟᱱ ᱫᱚᱢ, ᱟᱢᱟᱜ ᱢᱟᱜ ᱢᱚᱬᱮ ᱞᱟᱹᱞᱟᱹᱭ ᱠᱟᱱᱟᱭ, ᱟᱢ ᱫᱚ ᱦᱤᱱᱫᱩ ᱫᱚᱢ ᱵᱟᱝ ᱠᱟᱱᱟ᱾ ᱱᱚᱣᱟ ᱡᱟᱦᱟᱸ ᱛᱤᱱᱨᱮ ᱟᱵᱚ ᱵᱚ ᱫᱤᱥᱚᱢᱮᱫ ᱛᱟᱦᱮᱸᱫ, ᱵᱟ ᱱᱚᱣᱟ ᱫᱤᱥᱚᱢ ᱛᱮ ᱱᱟᱱᱟ ᱦᱩᱱᱟᱹᱨ ᱵᱟᱹᱭᱨᱤ ᱠᱚᱠᱚ ᱦᱮᱡ ᱮᱱ ᱫᱚ, ᱛᱤᱱ ᱡᱚᱦᱚᱜ ᱫᱚ ᱟᱨᱡᱚ ᱠᱚ ᱦᱮᱡ ᱟᱠᱟᱱᱟ, ᱛᱤᱱ ᱡᱚᱦᱚᱜ ᱫᱚ ᱫᱨᱟᱵᱤᱲ ᱠᱚ ᱦᱮᱡ ᱟᱠᱟᱱᱟ, ᱛᱤᱱ ᱡᱚᱦᱚᱜ ᱫᱚ ᱱᱩᱠᱩ ᱢᱩᱜᱚᱞ ᱠᱚ ᱦᱮᱡ ᱟᱠᱟᱱᱟ ᱵᱟ ᱢᱩᱥᱚᱞᱢᱟᱱ ᱠᱚ ᱦᱮᱡ ᱟᱠᱟᱱᱟ, ᱟᱨ ᱛᱤᱱ ᱡᱚᱦᱚᱜ ᱫᱚ ᱵᱨᱤᱴᱤᱥ ᱠᱚ ᱦᱮᱡ ᱟᱠᱟᱱᱟ᱾ ᱱᱩᱜᱼᱩ ᱱᱩᱠᱩ ᱡᱟᱦᱟᱸ ᱛᱤᱱᱨᱮ ᱟᱵᱚ ᱠᱚ ᱫᱤᱥᱚᱢ ᱛᱮ ᱦᱮᱡ ᱠᱟᱛᱮ ᱟᱵᱚ ᱠᱚ ᱪᱮᱛᱟᱱ ᱨᱮ ᱱᱟᱦᱟᱪᱟᱨ ᱠᱟᱛᱮ ᱠᱚ ᱥᱟᱥᱮᱱ ᱠᱮᱫ ᱵᱚᱱᱟ ᱵᱟ ᱥᱟᱥᱮᱛ ᱠᱮᱫ ᱵᱚᱱᱟ, ᱩᱱ ᱚᱠᱛᱚ ᱱᱩᱠᱩ ᱠᱚᱨᱮ ᱠᱷᱚᱱ ᱯᱩᱪᱩᱡᱚᱜ ᱞᱟᱹᱜᱤᱫ ᱛᱮ ᱛᱟᱭᱚᱢ ᱫᱚ ᱡᱟᱦᱮᱨ ᱠᱚᱨᱮ ᱢᱟᱨᱟᱝ ᱫᱷᱟᱨᱟ ᱫᱟᱲᱮ ᱵᱚ ᱜᱚᱜ ᱠᱮᱴᱮᱡ ᱠᱮᱜᱼᱟ᱾ ᱡᱟᱦᱟᱸ ᱛᱤᱱ ᱨᱮ ᱱᱟᱦᱟᱜ ᱱᱩᱠᱩ ᱢᱩᱜᱽᱞᱟᱹ ᱠᱚ ᱦᱮᱡ ᱮᱱᱟ, ᱢᱟᱱᱮ ᱢᱩᱥᱚᱞᱢᱟᱱ ᱠᱚ ᱦᱮᱡ ᱮᱱᱟ, ᱩᱱ ᱡᱚᱦᱚᱜ ᱫᱚ ᱪᱮᱫ? ᱥᱩᱠᱨᱤ ᱫᱟᱲᱮ ᱵᱚ ᱮᱢᱟᱫ ᱠᱚ ᱛᱟᱦᱮᱸᱫ᱾ ᱡᱟᱦᱮᱨ ᱨᱮ ᱥᱩᱠᱨᱤ ᱵᱚ ᱵᱚᱸᱜᱟ ᱠᱚᱣᱟ, ᱯᱮ ᱵᱟᱲᱟᱭ ᱟᱠᱟᱫ ᱪᱮ? ᱵᱚᱸᱜᱟ ᱠᱚᱜᱮᱭᱟ ᱪᱮ ᱵᱚ? ᱵᱚᱸᱜᱟ ᱠᱚ᱾ ᱵᱩᱡᱷᱟᱹᱣ? ᱚᱱᱠᱟᱜᱮ ᱡᱟᱦᱟᱸ ᱛᱤᱱᱟᱹᱜ ᱱᱩᱜᱼᱩ ᱱᱩᱠᱩ ᱦᱤᱱᱫᱩ ᱠᱚᱠᱚ ᱦᱮᱡ ᱮᱱᱟ ᱵᱟ ᱟᱨᱡᱚ ᱠᱚᱠᱚ ᱦᱮᱡ ᱮᱱᱟ, ᱮᱱᱠᱷᱟᱱ ᱩᱱ ᱡᱚᱦᱚᱜ ᱫᱚ ᱱᱚᱣᱟ ᱰᱟᱹᱝᱨᱤ ᱫᱟᱲᱮ ᱠᱚ ᱜᱚᱜ ᱞᱟᱜᱼᱟ᱾ ᱟᱫᱚ ᱱᱩᱠᱩ ᱢᱟ ᱵᱟᱠᱚ ᱡᱚᱢ ᱠᱚᱣᱟ᱾ ᱮᱱᱠᱷᱟᱱ ᱟᱵᱚ ᱡᱚᱠᱷᱚᱱ ᱵᱚ ᱡᱚᱢ ᱠᱮᱫ ᱠᱚᱣᱟ, ᱚᱱᱟ ᱦᱟᱨᱛᱟ ᱠᱚᱵᱚ ᱟᱠᱟ ᱵᱟᱲᱟ ᱠᱟᱜᱼᱟ ᱴᱚᱞᱟ ᱠᱚᱨᱮ, ᱫᱮᱨᱮᱧ ᱠᱚ, "ᱱᱩᱠᱩ ᱫᱚ ᱵᱟᱵᱚ ᱡᱚᱴᱮᱫ ᱠᱚᱣᱟ, ᱱᱩᱠᱩ ᱫᱚ ᱰᱟᱹᱝᱨᱤ ᱡᱚᱢ ᱦᱚᱲ ᱠᱟᱱᱟ ᱠᱚ᱾" ᱥᱚᱦᱨᱟᱭ ᱢᱟᱧ ᱞᱟᱹᱭᱟᱫ ᱯᱮᱭᱟ, ᱯᱮ ᱵᱩᱡᱷᱟᱹᱣ ᱠᱮᱜᱼᱟ ᱚᱠᱚᱭ ᱫᱚ ᱥᱚᱦᱨᱟᱭ? ᱦᱮᱸ? ᱟᱨ ᱚᱱᱮ ᱡᱚ ᱠᱚ ᱟᱫ ᱮᱱ ᱫᱚ, ᱡᱟᱦᱟᱸ ᱟᱵᱚ ᱵᱚ ᱱᱟᱦᱟᱪᱟᱨ ᱠᱮᱫ ᱠᱚᱫᱚ, ᱵᱚᱸᱜᱟ ᱠᱚᱠᱚ ᱪᱷᱟᱱ ᱠᱮᱫ ᱠᱚᱫᱚ, ᱚᱱᱟ ᱛᱟᱭᱚᱢ ᱡᱟᱦᱟᱸ ᱵᱚᱸᱜᱟ ᱵᱩᱨᱩ ᱥᱟᱞᱟᱜ ᱵᱚ ᱨᱚᱯᱚᱲᱮᱱ ᱫᱚ, ᱚᱱᱮ ᱩᱱ ᱡᱚᱦᱚᱜ ᱡᱮ ᱟᱞᱮᱭᱟᱜ ᱯᱟᱨᱟᱵᱽ ᱨᱮᱦᱚᱸ ᱱᱩᱠᱩ ᱞᱮ ᱯᱟᱨᱟᱵᱽ ᱛᱟᱨᱟ ᱠᱚᱣᱟ᱾ ᱚᱱᱮ ᱤᱱᱟᱹ ᱦᱤᱞᱳᱜ ᱠᱷᱚᱱ ᱜᱮ ᱩᱱᱠᱩ ᱰᱟᱹᱝᱨᱤ ᱠᱟᱰᱟ ᱫᱚ ᱟᱵᱚ ᱫᱚ ᱱᱟᱦᱟᱜ ᱵᱚ ᱪᱮᱠᱟᱭᱮᱫ ᱠᱚᱣᱟ? ᱯᱟᱨᱟᱵᱽ ᱛᱟᱨᱟ ᱠᱚᱣᱟ᱾ ᱟᱠᱚ ᱦᱚᱸᱵᱚ ᱥᱮᱵᱟ ᱫᱮᱵᱟᱭᱮᱫ ᱠᱚᱣᱟ᱾ ᱦᱮᱸ? ᱜᱷᱟᱥ ᱠᱚ ᱦᱩᱭᱮᱱ, ᱟᱫᱽᱣᱟ ᱪᱟᱣᱞᱮ ᱦᱩᱭᱮᱱ, ᱥᱩᱱᱩᱢ ᱠᱚ ᱦᱩᱭᱮᱱ, ᱢᱟᱛᱠᱚᱢ ᱠᱚ ᱦᱩᱭᱮᱱ, ᱡᱟᱦᱟᱱᱟᱜ ᱠᱚ ᱚᱱᱠᱟ ᱵᱚ ᱮᱢᱟ ᱠᱚᱣᱟ ᱯᱟᱨᱟᱵᱽ ᱠᱚᱨᱮ, ᱡᱚᱢᱟᱜ ᱠᱚ᱾ ᱦᱮᱸ? ᱚᱠᱟ ᱦᱤᱞᱳᱜ ᱠᱷᱚᱱ? ᱚᱱᱮ ᱡᱟᱦᱟᱸ ᱵᱚ ᱜᱟᱞᱢᱟᱨᱟᱣᱮᱱ ᱫᱚ ᱵᱟ ᱚᱱᱮ ᱠᱚ ᱪᱷᱟᱱ ᱮᱱ ᱠᱷᱚᱱ ᱵᱚ ᱧᱟᱢ ᱨᱩᱣᱟᱹᱲ ᱠᱮᱫ ᱠᱚᱫᱚ, ᱤᱱᱟᱹ ᱦᱤᱞᱳᱜ ᱠᱷᱚᱱ ᱱᱚᱣᱟ ᱫᱚ᱾ ᱤᱠᱷᱟᱹᱱ ᱵᱚᱸᱜᱟ ᱵᱩᱨᱩ ᱫᱚ ᱛᱟᱵᱚ ᱚᱱᱟ ᱢᱟᱲᱟᱝ ᱠᱷᱚᱱ ᱛᱟᱦᱮᱸᱭᱟ ᱪᱮ ᱵᱟᱝ? ᱛᱟᱦᱮᱸ ᱜᱮᱭᱟ᱾ ᱢᱟᱜᱽ ᱠᱚᱦᱚᱸ ᱪᱮ ᱮᱢᱟᱱ ᱠᱚᱦᱚᱸ ᱡᱚᱛᱚᱣᱟᱜ ᱜᱮ ᱵᱚᱸᱜᱟᱜ ᱠᱟᱱ ᱛᱟᱦᱮᱸᱫ᱾ ᱫᱤᱥᱚᱢ ᱠᱚᱦᱚᱸ ᱵᱚ ᱛᱮᱸᱜᱮᱱᱮᱫ ᱛᱟᱦᱮᱸᱫ᱾ ᱵᱩᱡᱷᱟᱹᱣ ᱪᱮ? ᱠᱤᱱᱛᱩ ᱱᱩᱠᱩ ᱡᱟᱦᱟᱸ ᱛᱤᱱ ᱨᱮᱠᱚ ᱪᱷᱟᱱ ᱟᱠᱟᱱ ᱠᱷᱚᱱ ᱱᱩᱠᱩ ᱫᱚ ᱱᱟᱦᱟᱜ ᱵᱚ ᱵᱚᱸᱜᱟ ᱟᱠᱚ ᱠᱟᱱᱟ᱾ ᱵᱩᱡᱷᱟᱹᱣ ᱠᱮᱜᱼᱟ ᱯᱮ? ᱮᱱᱠᱷᱟᱱ ᱡᱚᱠᱷᱚᱱ ᱚᱱᱟ ᱢᱟᱲᱟᱝ ᱨᱮᱦᱚᱸ ᱡᱟᱦᱟᱸ ᱛᱤᱱᱨᱮ ᱫᱤᱥᱚᱢ ᱠᱚᱵᱚ ᱛᱮᱸᱜᱮᱱᱮᱫ ᱛᱟᱦᱮᱸᱫ, ᱚᱠᱟ ᱠᱚᱨᱮ ᱫᱚ ᱦᱩᱨᱩᱫ ᱰᱷᱩᱱᱴᱩᱫ ᱠᱚ ᱧᱟᱢᱚᱜᱼᱟ, ᱵᱩᱡᱷᱟᱹᱣᱮᱫᱼᱟ ᱯᱮ? ᱢᱟᱱᱮ ᱵᱚᱸᱜᱟ ᱵᱩᱨᱩ ᱠᱚ ᱟᱠᱚ ᱠᱚᱛᱮ ᱠᱚ ᱚᱰᱚᱠᱚᱜᱼᱟ᱾ ᱚᱱᱟ ᱦᱩᱨᱩᱫ ᱰᱷᱩᱱᱴᱩᱫ ᱫᱚ ᱱᱟᱦᱟᱜ ᱵᱚᱸᱜᱟ ᱵᱩᱨᱩ ᱠᱚ ᱚᱰᱚᱠᱚᱜᱼᱟ᱾ ᱵᱟᱠᱷᱟᱱ ᱫᱚ ᱫᱤᱥᱚᱢ ᱨᱮ ᱟᱵᱚᱨᱮᱱ ᱵᱚᱸᱜᱟ ᱫᱚᱠᱚ ᱛᱤᱱᱟᱹᱜ ᱵᱟᱲᱟᱭᱟ ᱯᱮ? ᱯᱮᱭᱟᱜ ᱜᱮᱭᱟ ᱠᱚ᱾ ᱤᱠᱷᱟᱹᱱ ᱵᱚᱸᱜᱟ ᱠᱚᱣᱟ ᱠᱚ ᱛᱤᱱᱟᱹᱜ? ᱟᱹᱰᱤ ᱜᱟᱱ ᱠᱚ ᱵᱚᱸᱜᱟ ᱟᱠᱚᱣᱟ᱾ ᱩᱱᱠᱩ ᱫᱚ ᱡᱟᱦᱟᱸ ᱚᱱᱟ ᱥᱤᱢᱟᱹ ᱥᱟᱲᱮ ᱠᱚᱨᱮ ᱦᱩᱨᱩᱫ ᱰᱷᱩᱱᱴᱩᱫ ᱠᱚ ᱪᱤᱞᱤ ᱠᱚᱠᱚ ᱧᱟᱢ ᱜᱚᱫ ᱠᱮᱫ ᱠᱚ ᱠᱷᱟᱱ ᱜᱮ, ᱵᱟᱝᱟ ᱱᱩᱭ ᱦᱚᱸ ᱟᱞᱮ ᱵᱚᱸᱜᱟᱭ ᱠᱷᱚᱡᱽ ᱠᱟᱱᱟ, ᱚᱱᱠᱟ ᱠᱚ ᱨᱟᱠᱟᱵ ᱠᱟᱠᱚᱣᱟ᱾ ᱚᱱᱠᱟ ᱜᱮ ᱢᱤᱫᱴᱟᱝ ᱚᱠᱛᱚ ᱛᱟᱦᱮᱸ ᱠᱟᱱᱟ, ᱱᱚᱣᱟ ᱡᱟᱦᱟᱸ ᱛᱤᱱᱨᱮ ᱟᱵᱚ ᱵᱚ ᱫᱤᱥᱚᱢᱮᱫ ᱛᱟᱦᱮᱸᱫ, ᱵᱟ ᱱᱚᱣᱟ ᱫᱤᱥᱚᱢ ᱛᱮ ᱱᱟᱱᱟ ᱦᱩᱱᱟᱹᱨ ᱵᱟᱹᱭᱨᱤ ᱠᱚᱠᱚ ᱦᱮᱡ ᱮᱱ ᱫᱚ, ᱵᱟᱹᱭᱨᱤ ᱠᱚᱯᱮ ᱵᱟᱲᱟᱭᱮᱫᱼᱟ ᱪᱮ ᱵᱟᱝ? ᱪᱤᱞᱤ ᱠᱚᱠᱚ ᱦᱮᱡ ᱟᱠᱟᱱᱟ ᱱᱚᱣᱟ ᱫᱤᱥᱚᱢ ᱛᱮ? ᱢᱟᱱᱮ ᱛᱤᱱ ᱡᱚᱦᱚᱜ ᱫᱚ ᱟᱨᱡᱚ ᱠᱚ ᱦᱮᱡ ᱟᱠᱟᱱᱟ, ᱛᱤᱱ ᱡᱚᱦᱚᱜ ᱫᱚ ᱫᱨᱟᱵᱤᱲ ᱠᱚ ᱦᱮᱡ ᱟᱠᱟᱱᱟ, ᱛᱤᱱ ᱡᱚᱦᱚᱜ ᱫᱚ ᱱᱩᱠᱩ ᱢᱩᱜᱚᱞ ᱠᱚ ᱦᱮᱡ ᱟᱠᱟᱱᱟ ᱵᱟ ᱢᱩᱥᱚᱞᱢᱟᱱ ᱠᱚ ᱦᱮᱡ ᱟᱠᱟᱱᱟ, ᱟᱨ ᱛᱤᱱ ᱡᱚᱦᱚᱜ ᱫᱚ ᱵᱨᱤᱴᱤᱥ ᱠᱚ ᱦᱮᱡ ᱟᱠᱟᱱᱟ᱾ ᱱᱩᱜᱼᱩ ᱱᱩᱠᱩ ᱡᱟᱦᱟᱸ ᱛᱤᱱᱨᱮ ᱟᱵᱚ ᱠᱚ ᱫᱤᱥᱚᱢ ᱛᱮ ᱦᱮᱡ ᱠᱟᱛᱮ ᱟᱵᱚ ᱠᱚ ᱪᱮᱛᱟᱱ ᱨᱮ ᱱᱟᱦᱟᱪᱟᱨ ᱠᱟᱛᱮ ᱠᱚ ᱥᱟᱥᱮᱱ ᱠᱮᱫ ᱵᱚᱱᱟ ᱵᱟ ᱥᱟᱥᱮᱛ ᱠᱮᱫ ᱵᱚᱱᱟ, ᱩᱱ ᱚᱠᱛᱚ ᱱᱩᱠᱩ ᱠᱚᱨᱮ ᱠᱷᱚᱱ ᱯᱩᱪᱩᱡᱚᱜ ᱞᱟᱹᱜᱤᱫ ᱛᱮ, ᱪᱮᱫ ᱤᱧ ᱢᱮᱱᱮᱫᱼᱟ? ᱯᱩᱪᱩᱡᱚᱜ ᱞᱟᱹᱜᱤᱫ ᱛᱮ ᱛᱟᱭᱚᱢ ᱫᱚ ᱡᱟᱦᱮᱨ ᱠᱚᱨᱮ ᱢᱟᱨᱟᱝ ᱫᱷᱟᱨᱟ ᱫᱟᱲᱮ ᱵᱚ ᱜᱚᱜ ᱠᱮᱴᱮᱡ ᱠᱮᱜᱼᱟ᱾ ᱱᱤᱛᱚᱜ ᱦᱚᱸ ᱱᱚᱜᱼᱚᱭ ᱱᱟᱦᱟᱜ ᱠᱳᱨᱳᱱᱟ ᱟᱡᱟᱨ ᱦᱮᱡ ᱞᱮᱱᱟ, ᱡᱮ ᱡᱟᱦᱟᱨ ᱡᱟᱦᱮᱨ ᱠᱚᱨᱮ ᱫᱟᱜ ᱠᱚ ᱫᱩᱞ ᱞᱮᱫ ᱛᱟᱦᱮᱸᱫ, ᱵᱟᱝᱟ ᱡᱩᱫᱤ ᱟᱞᱮ ᱟᱹᱛᱩ ᱨᱮ ᱱᱚᱣᱟ ᱥᱟᱹᱠᱭᱟᱹᱛ ᱞᱮ ᱧᱟᱢᱟ, ᱵᱟᱨᱭᱟ ᱜᱟᱱ ᱵᱷᱮᱲᱟ ᱪᱮ ᱵᱟᱨᱭᱟ ᱜᱟᱱ ᱥᱩᱠᱨᱤ ᱪᱮ ᱪᱤᱞᱤ ᱠᱚᱪᱚ ᱱᱚᱝᱠᱟ ᱫᱟᱜ ᱵᱚ ᱫᱩᱞᱟ᱾ ᱫᱩᱞ ᱟᱠᱟᱫ ᱪᱮ ᱵᱟᱝ? ᱫᱩᱞ ᱟᱠᱟᱫ ᱵᱚ᱾ ᱱᱤᱛ ᱦᱚᱸ ᱚᱠᱚᱭ ᱠᱚᱪᱚ ᱯᱩᱨᱠᱷᱟᱹ ᱞᱟᱹᱜᱤᱫ, ᱵᱟᱝᱟ ᱤᱧᱤᱡ ᱜᱤᱫᱽᱨᱟᱹᱭ ᱯᱟᱥ ᱢᱟ, ᱯᱟᱥ ᱞᱮᱠᱷᱟᱱ ᱦᱟᱸᱜ ᱢᱤᱫᱴᱟᱝ ᱜᱟᱱ ᱢᱮᱨᱚᱢᱤᱧ ᱮᱢᱟᱢᱟ, ᱱᱚᱝᱠᱟ ᱵᱚ ᱨᱚᱲ ᱠᱟᱜ ᱠᱟᱱᱟ ᱪᱮ ᱵᱟᱝ? ᱴᱷᱤᱠ ᱩᱱ ᱚᱠᱛᱚ ᱨᱮᱦᱚᱸ ᱱᱚᱜᱼᱚᱭ ᱡᱟᱦᱟᱸ ᱱᱩᱠᱩ ᱠᱚᱣᱟᱜ ᱥᱟᱥᱚᱱ ᱚᱠᱛᱚ ᱨᱮ ᱡᱟᱦᱟᱸ ᱟᱵᱚ ᱠᱚ ᱨᱚᱰᱚᱡ ᱠᱚᱪᱞᱚᱱ ᱠᱮᱫ ᱵᱚᱱ ᱫᱚ, ᱱᱩᱠᱩ ᱠᱚᱨᱮ ᱠᱷᱚᱱ ᱫᱩᱜ ᱫᱟᱨᱟᱢᱚᱜ ᱞᱟᱹᱜᱤᱫ ᱡᱟᱦᱮᱨ ᱠᱚᱨᱮ ᱫᱟᱜ ᱵᱚ ᱫᱩᱞ ᱞᱟᱜᱼᱟ᱾ ᱪᱮᱫ? ᱵᱟᱝᱟ, ᱱᱩᱠᱩ ᱠᱚᱨᱮ ᱠᱷᱚᱱ ᱟᱞᱮ ᱞᱮ ᱤᱭᱟᱹᱜ ᱢᱟ᱾ ᱡᱟᱦᱟᱸ ᱛᱤᱱ ᱨᱮ ᱱᱟᱦᱟᱜ ᱱᱩᱠᱩ ᱢᱩᱜᱽᱞᱟᱹ ᱠᱚ ᱦᱮᱡ ᱮᱱᱟ, ᱢᱟᱱᱮ ᱢᱩᱥᱚᱞᱢᱟᱱ ᱠᱚ ᱦᱮᱡ ᱮᱱᱟ, ᱩᱱ ᱡᱚᱦᱚᱜ ᱫᱚ ᱪᱮᱫ? ᱥᱩᱠᱨᱤ ᱫᱟᱲᱮ ᱵᱚ ᱮᱢᱟᱫ ᱠᱚ ᱛᱟᱦᱮᱸᱫ᱾ ᱡᱟᱦᱮᱨ ᱨᱮ ᱥᱩᱠᱨᱤ ᱵᱚ ᱵᱚᱸᱜᱟ ᱠᱚᱣᱟ, ᱯᱮ ᱵᱟᱲᱟᱭ ᱟᱠᱟᱫ ᱪᱮ? ᱵᱚᱸᱜᱟ ᱠᱚᱜᱮᱭᱟ ᱪᱮ ᱵᱚ? ᱵᱚᱸᱜᱟ ᱠᱚ᱾ ᱵᱩᱡᱷᱟᱹᱣ? ᱚᱱᱠᱟ ᱜᱮ ᱡᱟᱦᱟᱸ ᱛᱤᱱᱟᱹᱜ ᱱᱩᱜᱼᱩ ᱱᱩᱠᱩ ᱦᱤᱱᱫᱩ ᱠᱚᱠᱚ ᱦᱮᱡ ᱮᱱᱟ ᱵᱟ ᱟᱨᱡᱚ ᱠᱚᱠᱚ ᱦᱮᱡ ᱮᱱᱟ, ᱮᱱᱠᱷᱟᱱ ᱩᱱ ᱡᱚᱦᱚᱜ ᱫᱚ ᱱᱚᱣᱟ ᱰᱟᱹᱝᱨᱤ ᱫᱟᱲᱮ ᱠᱚ ᱜᱚᱜ ᱞᱟᱜᱼᱟ᱾ ᱟᱫᱚ ᱱᱩᱠᱩ ᱢᱟ ᱵᱟᱠᱚ ᱡᱚᱢ ᱠᱚᱣᱟ᱾ ᱮᱱᱠᱷᱟᱱ ᱟᱵᱚ ᱡᱚᱠᱷᱚᱱ ᱵᱚ ᱡᱚᱢ ᱠᱮᱫ ᱠᱚᱣᱟ, ᱚᱱᱟ ᱦᱟᱨᱛᱟ ᱠᱚᱵᱚ ᱟᱠᱟ ᱵᱟᱲᱟ ᱠᱟᱫᱟ ᱴᱚᱞᱟ ᱠᱚᱨᱮ, ᱫᱮᱨᱮᱧ ᱠᱚ, "ᱱᱩᱠᱩ ᱫᱚ ᱵᱟᱵᱚ ᱡᱚᱴᱮᱫ ᱠᱚᱣᱟ, ᱱᱩᱠᱩ ᱫᱚ ᱰᱟᱹᱝᱨᱤ ᱡᱚᱢ ᱦᱚᱲ ᱠᱟᱱᱟ ᱠᱚ᱾" ᱵᱟᱝᱠᱷᱟᱱ ᱫᱚ ᱩᱱ ᱫᱚ ᱪᱮᱫ, ᱟᱵᱚᱨᱮᱱ ᱦᱚᱯᱚᱱ ᱮᱨᱟ ᱠᱚ, ᱢᱤᱥᱨᱟ ᱠᱚ ᱪᱮᱛᱟᱱ ᱨᱮ ᱨᱚᱰᱚᱡ ᱠᱚᱪᱞᱚᱱ ᱪᱟᱹᱞᱩᱜ ᱠᱟᱱ ᱛᱟᱦᱮᱸᱫ᱾ ᱱᱩᱠᱩ ᱠᱚᱨᱮ ᱠᱷᱚᱱ ᱫᱩᱜ ᱫᱟᱨᱟᱢᱚᱜ ᱞᱟᱹᱜᱤᱫ ᱛᱮ, ᱵᱟᱹᱭᱨᱤ ᱠᱷᱚᱱ ᱫᱩᱜ ᱫᱟᱨᱟᱢᱚᱜ ᱞᱟᱹᱜᱤᱫ ᱛᱮ ᱱᱚᱜᱼᱚ ᱱᱚᱣᱟ ᱪᱚᱞᱚᱛ ᱫᱚ ᱦᱮᱡ ᱮᱱᱟ᱾ ᱚᱱᱠᱟᱜᱮ ᱱᱩᱠᱩ ᱵᱨᱤᱴᱤᱥ ᱠᱚᱠᱚ ᱦᱮᱡ ᱮᱱ ᱚᱠᱛᱚ ᱨᱮᱫᱚ ᱢᱟᱱᱮ ᱵᱷᱤᱰᱤ ᱠᱚᱵᱚ ᱵᱚᱸᱜᱟ ᱠᱮᱫ ᱠᱚᱣᱟ᱾ ᱱᱤᱛᱚᱜ ᱦᱚᱸ ᱟᱵᱚ ᱫᱚ ᱴᱟᱺᱰᱤ ᱨᱮᱫᱚ ᱵᱷᱤᱰᱤ ᱵᱚ ᱵᱚᱸᱜᱟ ᱠᱚᱣᱟ᱾ ᱚᱱᱟ ᱛᱮᱜᱮ ᱟᱵᱚᱣᱟᱜ ᱵᱚᱸᱜᱟ ᱵᱩᱨᱩ ᱜᱮ ᱞᱟᱹᱞᱟᱹᱭ ᱠᱟᱱᱟ᱾ ᱦᱮᱸ, ᱟᱢᱟᱜ ᱴᱟᱺᱰᱤ ᱵᱚᱸᱜᱟᱭ ᱞᱟᱹᱞᱟᱹᱭ ᱠᱟᱱᱟ, ᱟᱢ ᱫᱚ ᱠᱷᱨᱤᱥᱴᱟᱱ ᱫᱚᱢ ᱵᱟᱝ ᱠᱟᱱᱟ᱾ ᱟᱢᱟᱜ ᱜᱚᱲᱟ ᱵᱚᱸᱜᱟᱭ ᱞᱟᱹᱞᱟᱹᱭ ᱠᱟᱱᱟ, ᱟᱢ ᱫᱚ ᱢᱩᱥᱚᱞᱢᱟᱱ ᱫᱚᱢ, ᱟᱢᱟᱜ ᱢᱟᱜ ᱢᱚᱬᱮ ᱞᱟᱹᱞᱟᱹᱭ ᱠᱟᱱᱟᱭ, ᱟᱢ ᱫᱚ ᱦᱤᱱᱫᱩ ᱫᱚᱢ ᱵᱟᱝ ᱠᱟᱱᱟ᱾ ᱟᱫᱚ ᱚᱱᱮ ᱩᱱ ᱡᱚᱦᱚᱜ ᱩᱱᱠᱩ ᱠᱚ ᱜᱚᱜ ᱠᱮᱴᱮᱡ ᱠᱟᱱᱟ, ᱟᱞᱮ 5 ᱥᱮᱨᱢᱟ ᱨᱮ ᱢᱤᱫᱴᱟᱝ ᱜᱟᱱ ᱱᱚᱣᱟ ᱫᱟᱲᱮ ᱞᱮ ᱮᱢᱟ ᱯᱮᱭᱟ᱾ ᱡᱟᱦᱟᱸ ᱡᱟᱦᱟᱸ ᱟᱹᱛᱩ ᱨᱮ ᱱᱚᱣᱟ ᱠᱚ ᱜᱚᱜ ᱠᱮᱴᱮᱡ ᱟᱠᱟᱫᱼᱟ, ᱚᱱᱟ ᱚᱱᱟ ᱟᱹᱛᱩ ᱨᱮᱜᱮ ᱱᱚᱣᱟ ᱫᱟᱲᱮ ᱫᱚᱠᱚ ᱮᱢᱟ᱾ ᱢᱮᱱᱢᱮ, ᱟᱞᱮ ᱢᱤᱫᱴᱟᱝ ᱟᱹᱛᱩ ᱡᱩᱲᱤ ᱰᱚᱸᱰᱟᱞ ᱨᱮ ᱤᱧ ᱫᱚ ᱡᱚᱱᱚᱢ ᱫᱚ, ᱚᱸᱰᱮ ᱫᱚ ᱟᱞᱮ ᱫᱚ ᱵᱟᱞᱮ ᱵᱚᱸᱜᱟ ᱠᱚᱣᱟ᱾ ᱟᱫᱚ ᱵᱟᱞᱮ ᱵᱚᱸᱜᱟ ᱠᱚᱣᱟ ᱢᱮᱱᱛᱮ ᱟᱞᱮ ᱨᱮᱱ ᱦᱚᱲ ᱰᱟᱹᱝᱨᱤ ᱡᱤᱞ ᱵᱟᱠᱚ ᱡᱚᱢᱟ, ᱚᱱᱟ ᱢᱟ ᱵᱟᱹᱧ ᱢᱮᱱ ᱫᱟᱲᱮᱭᱟᱜᱼᱟ᱾ ᱵᱩᱡᱷᱟᱹᱣᱮᱫᱼᱟ ᱪᱮ ᱯᱮ? ᱡᱟᱦᱟᱸ ᱡᱟᱦᱟᱸ ᱟᱹᱛᱩ ᱨᱮ ᱚᱱᱟ ᱵᱤᱯᱚᱫ ᱵᱟ ᱚᱱᱟ ᱛᱟᱠᱚ ᱤᱭᱟᱹ ᱢᱩᱦᱤᱢ ᱚᱠᱛᱚ ᱥᱮᱴᱮᱨ ᱟᱠᱟᱱᱟ, ᱩᱱ ᱡᱚᱦᱚᱜ ᱩᱱᱠᱩ ᱠᱚ ᱵᱚᱸᱜᱟ ᱵᱩᱨᱩ ᱠᱚᱴᱷᱮᱱ ᱠᱚ ᱜᱚᱜ ᱠᱮᱴᱮᱡ ᱟᱠᱟᱫᱼᱟ, ᱟᱞᱮ 5 ᱥᱮᱨᱢᱟ ᱨᱮ ᱢᱤᱫᱴᱮᱡ ᱞᱮ ᱮᱢᱚᱜᱼᱟ᱾ ᱡᱟᱦᱟᱸ ᱞᱮᱠᱟ ᱟᱯᱮ ᱠᱩᱥᱯᱟᱫᱟ ᱨᱮᱫᱚ ᱵᱟᱝᱟ, ᱟᱞᱮ 10 ᱥᱮᱨᱢᱟ ᱨᱮ ᱠᱟᱰᱟ ᱞᱮ ᱮᱢᱚᱜᱼᱟ᱾ ᱟᱨ ᱮᱴᱟᱜ ᱠᱚᱨᱮ ᱥᱟᱱᱛᱟᱲ ᱠᱟᱰᱟ ᱠᱚ ᱵᱚᱸᱜᱟ ᱠᱚᱣᱟ? ᱢᱚᱱᱮ ᱦᱚᱭ ᱡᱟᱦᱟᱸ ᱱᱚᱰᱮ ᱟᱠᱚᱣᱟᱜ ᱚᱱᱟ ᱢᱩᱦᱤᱢ ᱚᱠᱛᱚ ᱛᱟᱦᱮᱸ ᱠᱟᱱᱟ ᱪᱮᱫ ᱪᱚᱝ, ᱩᱱᱠᱩ ᱚᱥᱩᱵᱤᱫᱷᱟ ᱞᱮᱱᱟ ᱠᱚ, ᱚᱱᱟ ᱠᱷᱟᱹᱛᱤᱨ ᱚᱱᱟ ᱵᱚᱸᱜᱟ ᱵᱩᱨᱩ ᱴᱷᱮᱱ ᱚᱱᱟᱜᱮ ᱠᱚ ᱫᱟᱲᱮ ᱠᱚ ᱜᱚᱜ ᱠᱮᱴᱮᱡ ᱞᱮᱫᱼᱟ᱾ ᱮᱱᱠᱷᱟᱱ ᱚᱱᱟ ᱠᱚ ᱵᱚᱸᱜᱟᱭᱮᱫ ᱜᱮᱭᱟ ᱱᱤᱛ ᱦᱚᱸ᱾ ᱚᱱᱠᱟᱜᱮ ᱡᱟᱦᱟᱸ ᱡᱟᱦᱟᱸ ᱟᱹᱛᱩ ᱠᱚᱨᱮ ᱚᱱᱟ ᱢᱩᱦᱤᱢ ᱥᱮᱴᱮᱨ ᱞᱮᱱᱟ, ᱩᱱ ᱡᱚᱦᱚᱜ ᱱᱚᱣᱟ ᱫᱚ ᱠᱚ ᱤᱭᱟᱹ ᱞᱮᱫᱼᱟ᱾ ᱤᱠᱷᱟᱹᱱ ᱱᱤᱛᱚᱜ ᱫᱚ ᱚᱱᱟ ᱢᱩᱦᱤᱢ ᱫᱚ ᱵᱟᱹᱱᱩᱜ ᱟᱱᱟ, ᱢᱮᱱᱟᱜᱼᱟ, ᱵᱟᱹᱱᱩᱜ ᱟᱱᱟ᱾ ᱮᱱᱛᱮ ᱨᱮᱦᱚᱸ ᱟᱵᱚ ᱚᱱᱟ ᱵᱚ ᱪᱚᱞᱚᱛ ᱟᱠᱟᱫ, ᱯᱚᱨᱚᱢᱯᱚᱨᱟ ᱞᱮᱠᱟᱛᱮ ᱪᱟᱹᱞᱩ ᱟᱠᱟᱱᱟ᱾ ᱚᱱᱮ ᱦᱩᱭᱱᱟ, ᱚᱱᱟ ᱠᱷᱟᱹᱛᱤᱨ ᱛᱮ ᱩᱱᱠᱩ ᱫᱚᱵᱚ ᱵᱚᱸᱜᱟ ᱠᱚᱣᱟ᱾ ᱟᱨ ᱡᱟᱦᱟᱸ ᱡᱟᱭᱜᱟ ᱠᱚᱨᱮ ᱱᱚᱣᱟ ᱵᱟᱠᱚ ᱵᱚᱸᱜᱟ ᱟᱠᱟᱫ ᱠᱚᱣᱟ, ᱢᱮᱱᱫᱚ ᱵᱮᱝᱜᱚᱞ ᱠᱚᱨᱮ ᱫᱚ ᱵᱟᱠᱚ ᱵᱚᱸᱜᱟ ᱟᱠᱟᱫ ᱠᱚᱣᱟ, ᱮᱱᱠᱷᱟᱱ ᱫᱚ ᱩᱱᱠᱩ ᱫᱚ ᱱᱚᱣᱟ ᱢᱟᱜ ᱢᱚᱬᱮ ᱨᱮᱫᱚ ᱢᱮᱨᱚᱢ ᱫᱟᱲᱮ ᱠᱚ ᱮᱢᱟ᱾ ᱪᱮᱫ ᱠᱚ ᱮᱢᱟ? ᱢᱟᱜ ᱢᱚᱬᱮ ᱫᱚ ᱛᱟᱠᱚ ᱢᱮᱱᱟᱜ ᱜᱮᱭᱟ, ᱵᱚᱸᱜᱟ ᱦᱚᱸᱠᱚ ᱯᱮᱨᱮᱡ ᱩᱢᱟᱹᱲ ᱠᱚᱜᱮᱭᱟ, ᱩᱱᱠᱩ ᱜᱮ ᱢᱟᱨᱟᱝ ᱵᱩᱨᱩ, ᱡᱟᱦᱮᱨ ᱟᱭᱳ, ᱩᱱᱠᱩ ᱜᱮᱠᱚ ᱵᱚᱸᱜᱟ ᱟᱠᱚᱣᱟ᱾ ᱤᱠᱷᱟᱹᱱ ᱫᱟᱲᱮ ᱫᱚ ᱪᱮᱫ ᱠᱚ ᱮᱢᱟ? ᱢᱮᱨᱚᱢ᱾ ᱟᱨ ᱡᱟᱦᱟᱸ ᱨᱮ ᱢᱟᱲᱟᱝ ᱨᱮᱜᱮ ᱵᱚ ᱜᱚᱜ ᱠᱮᱴᱮᱡ ᱟᱠᱟᱫ ᱡᱮ ᱵᱟᱝᱟ ᱟᱞᱮ ᱫᱚ ᱰᱟᱹᱝᱨᱤ ᱞᱮ ᱮᱢᱟ, ᱮᱱᱠᱷᱟᱱ ᱰᱟᱹᱝᱨᱤ ᱠᱚ ᱚᱠᱟᱨᱮ ᱠᱟᱰᱟ ᱠᱚ ᱢᱮᱱ ᱟᱠᱟᱫ, ᱩᱱᱠᱩ ᱫᱚ ᱠᱟᱰᱟ ᱜᱮᱠᱚ ᱮᱢᱟ ᱠᱚ ᱠᱟᱱᱟ᱾ ᱵᱩᱡᱷᱟᱹᱣ ᱠᱮᱜᱼᱟ ᱛᱚᱯᱮ? ᱱᱚᱜᱼᱚ ᱱᱚᱝᱠᱟ ᱠᱟᱱᱟ ᱠᱟᱛᱷᱟ ᱫᱚ᱾